ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱤᱧ ᱱᱚᱜᱼᱚᱭ ᱦᱮᱡ ᱟᱠᱟᱱᱟᱹᱧ ᱥᱮᱛᱟᱜ ᱛᱟᱲᱟᱢ, ᱛᱚ ᱯᱩᱨᱟᱹ ᱛᱮᱦᱮᱧ ᱫᱚ ᱴᱩᱴᱩᱨᱤ ᱵᱟᱹᱴᱩᱨᱤ ᱠᱟᱛᱮᱱ᱾ ᱛᱚ ᱱᱚᱛᱮ ᱟᱹᱰᱤ ᱡᱳᱨ ᱨᱮᱭᱟᱲ ᱵᱩᱡᱷᱟᱹᱜ ᱠᱟᱱᱟ, ᱦᱚᱭᱮᱜᱼᱟᱭ᱾ ᱛᱚ ᱦᱚᱞᱟ ᱢᱟᱦᱫᱮᱨ ᱫᱚ ᱡᱟᱹᱯᱩᱫ ᱠᱮᱜᱼᱟᱭ ᱜᱚᱴᱟ ᱜᱮ ᱱᱟᱦᱟᱜ, ᱱᱚᱣᱟ ᱫᱚ ᱯᱟᱞᱮᱱ ᱡᱟᱹᱯᱩᱫ ᱟᱠᱟᱫ ᱵᱚᱱᱟᱭ, ᱚᱱᱠᱟ ᱯᱩᱨᱟᱹ ᱫᱚ ᱵᱟᱝᱟ, ᱱᱟᱥᱮ ᱱᱟᱥᱮ ᱫᱷᱟᱨᱟ᱾ ᱛᱚ ᱱᱤᱛᱚᱝ ᱦᱚᱭᱮᱜᱼᱟᱭ ᱥᱮ, ᱮᱱᱠᱷᱟᱱ ᱟᱹᱰᱤ ᱡᱳᱨ ᱨᱮᱭᱟᱲ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱡᱟᱹᱥᱛᱤ ᱞᱩᱛᱩᱨ ᱨᱮᱜᱮ ᱦᱟᱣᱟ ᱵᱟᱡᱟᱜᱼᱟ, ᱚᱱᱟ ᱠᱷᱟᱹᱛᱤᱨ ᱞᱩᱛᱩᱨ ᱠᱟᱹᱴᱤᱡ ᱮᱢ ᱱᱚᱝᱠᱟᱢ ᱴᱩᱴᱩᱨᱤ ᱧᱚᱜ ᱠᱚᱜ ᱠᱷᱟᱱ ᱦᱚᱸ ᱠᱟᱹᱴᱤᱡ ᱩᱱᱟᱹᱜ ᱨᱮᱭᱟᱲ ᱵᱟᱭ ᱵᱩᱡᱷᱟᱹᱜᱼᱟ᱾ ᱛᱚ ᱚᱱᱟ ᱠᱷᱟᱹᱛᱤᱨ ᱤᱧ ᱦᱚᱸ ᱴᱩᱴᱩᱨᱤ ᱵᱟᱹᱴᱩᱨᱤ ᱧᱚᱜ ᱠᱟᱹᱱᱟᱹᱧ ᱛᱟᱵᱚᱱ ᱛᱮᱦᱮᱧ ᱫᱚ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱱ ᱧᱮᱞ ᱦᱚᱪᱚ ᱵᱚᱱᱟᱹᱧ ᱪᱮᱫ ᱠᱚ ᱱᱟᱦᱟᱜ ᱪᱮᱠᱟ ᱦᱩᱭᱩᱜ ᱠᱟᱱᱟ᱾ ᱛᱚ ᱱᱤᱛᱚᱜ ᱢᱟ ᱱᱚᱜᱼᱚᱭ ᱡᱟᱹᱯᱩᱫᱮᱜᱼᱟᱭ᱾ ᱛᱚ ᱱᱤᱭᱟᱹ ᱠᱚ ᱱᱟᱦᱟᱜ ᱯᱷᱟᱫᱟ ᱵᱟᱲᱟ ᱞᱮᱠᱷᱟᱱ ᱟᱨ ᱪᱮᱫ ᱞᱮᱠᱟ ᱱᱟᱦᱟᱜ ᱨᱟᱵᱟᱝ ᱵᱩᱡᱷᱟᱹᱜᱼᱟ᱾ ᱱᱤᱭᱟᱹ ᱡᱟᱦᱟᱸ ᱰᱤᱥᱮᱢᱵᱚᱨ ᱢᱟᱥ ᱨᱮ ᱚᱱᱠᱟ ᱡᱤᱞ ᱡᱚᱢ ᱠᱚ ᱯᱨᱳᱜᱨᱟᱢ ᱠᱚᱠᱚ ᱫᱚᱦᱚ ᱠᱟᱜ ᱠᱷᱟᱱ ᱟᱹᱰᱤ ᱡᱳᱨ ᱱᱟᱦᱟᱜ ᱢᱩᱥᱠᱤᱞᱟ᱾ ᱚᱱᱟ ᱦᱳᱭ, ᱨᱟᱵᱟᱝ ᱫᱚ ᱡᱟᱦᱟᱸ ᱛᱚ ᱨᱟᱹᱥᱠᱟᱹ ᱛᱮᱢ ᱥᱮᱱᱚᱜᱼᱟ ᱟᱨ ᱚᱱᱠᱟ ᱱᱟᱦᱟᱜ ᱨᱟᱵᱟᱝ ᱨᱮᱫᱚ ᱨᱟᱹᱥᱠᱟᱹ ᱦᱚᱸᱜᱮ, ᱨᱟᱹᱥᱠᱟᱹ ᱦᱚᱸ, ᱨᱟᱹᱥᱠᱟᱹ ᱛᱮᱢ ᱪᱟᱞᱟᱣ ᱠᱚᱜ ᱨᱮᱦᱚᱸ ᱯᱩᱨᱟᱹ ᱜᱮ ᱨᱟᱵᱟᱝᱟ᱾ ᱛᱚ ᱠᱟᱛᱮ ᱟᱨ ᱱᱚᱛᱮ ᱨᱮ ᱱᱚᱝᱠᱟ ᱛᱮᱫᱚ ᱯᱩᱨᱟᱹ ᱜᱟᱡᱟᱲ ᱜᱟᱡᱟᱲ ᱜᱮᱭᱟ ᱱᱚᱛᱮ ᱨᱮ, ᱟᱨ ᱚᱱᱟ ᱫᱷᱟᱨᱮ ᱫᱷᱟᱨᱮ ᱛᱮ ᱚᱱᱮ ᱵᱟᱣᱩᱱᱰᱟᱨᱤ᱾ ᱛᱮᱦᱮᱧ ᱫᱚ ᱱᱟᱦᱟᱜ ᱱᱚᱝᱠᱟ ᱛᱮᱜᱮ ᱛᱟᱲᱟᱢ ᱦᱩᱭᱩᱜ ᱠᱟᱱᱟ ᱟᱨ ᱥᱟᱱ ᱥᱩᱱ ᱜᱮ ᱵᱩᱡᱷᱟᱹᱜ ᱠᱟᱱᱟ ᱨᱟᱵᱟᱝ ᱤᱫᱤ ᱛᱮ᱾ ᱟᱨ ᱚᱱᱮ ᱚᱱᱛᱮ ᱨᱮ ᱩᱱᱤ ᱥᱤᱠᱩᱨᱤᱴᱤ ᱫᱩᱲᱩᱵ ᱟᱠᱟᱱᱟᱭ, ᱱᱚᱛᱮ ᱨᱮ ᱦᱚᱨᱦᱚ ᱟᱠᱟᱫᱼᱟᱭ᱾ ᱛᱚ ᱚᱱᱟ ᱤᱫᱤ ᱛᱮ ᱱᱟᱦᱟᱜ ᱱᱚᱛᱮ ᱩᱱᱟᱹᱜ ᱵᱚᱛᱚᱨ ᱠᱚᱦᱚᱸ ᱵᱟᱭ ᱵᱩᱡᱷᱟᱹᱜᱼᱟ᱾ ᱟᱨ ᱱᱚᱰᱮ ᱵᱷᱤᱛᱤᱨ ᱨᱮᱢᱟ ᱚᱱᱠᱟ ᱵᱚᱛᱚᱨ ᱵᱟᱭ ᱵᱩᱡᱷᱟᱹᱜᱼᱟ, ᱛᱚ ᱮᱱᱛᱮ ᱨᱮᱦᱚᱸ ᱱᱚᱝᱠᱟᱛᱮ ᱱᱤᱪᱷᱩᱴᱤᱭᱟ ᱫᱷᱟᱨᱟ ᱜᱮ ᱵᱩᱡᱷᱟᱹᱜᱼᱟ ᱥᱮ᱾ ᱚᱱᱠᱟ ᱮᱠᱞᱟ ᱠᱚᱫᱚᱢ ᱮᱠᱞᱟ ᱜᱚᱫᱚᱜᱼᱟ, ᱛᱩᱭᱩ ᱠᱚᱠᱚ ᱧᱟᱢᱚᱜ ᱫᱚ᱾ ᱛᱤᱱᱟᱹᱜ ᱥᱩᱭᱩᱲ ᱥᱩᱭᱩᱲᱮ ᱦᱚᱭᱮᱜᱼᱟ, ᱨᱮᱭᱟᱲ ᱜᱮ ᱠᱷᱟᱹᱞᱤ ᱦᱤᱞᱟᱹᱣ ᱩᱛᱟᱹᱨᱚᱜ ᱟᱢ, ᱩᱱᱟᱹᱜ ᱨᱮᱭᱟᱲ ᱜᱮ ᱦᱚᱭᱮᱜᱼᱟᱭ᱾ ᱛᱚ ᱦᱚᱭ ᱠᱷᱟᱱ ᱱᱚᱜᱼᱚᱭ ᱱᱚᱝᱠᱟ ᱯᱷᱟᱫᱟᱭᱟᱭ ᱱᱚᱣᱟ ᱨᱤᱢᱤᱞ ᱠᱚ, ᱤᱱᱟᱹ ᱫᱚ ᱵᱮᱥ ᱫᱷᱟᱨᱟ ᱵᱩᱡᱷᱟᱹᱜᱼᱟ᱾ ᱠᱷᱟᱹᱞᱤ ᱨᱤᱢᱤᱞ ᱛᱮ ᱵᱮᱥ ᱵᱟᱭ ᱵᱩᱡᱷᱟᱹᱜ ᱠᱟᱱᱟ᱾ ᱟᱨ ᱦᱚᱨᱚᱵᱚᱨᱚᱭᱮᱫ ᱵᱚᱱᱟᱭ ᱵᱟᱹᱫᱽ ᱠᱟᱹᱢᱤ ᱠᱚ ᱮᱱᱛᱮ ᱱᱟᱜ, ᱛᱚ ᱱᱚᱛᱮ ᱵᱟᱹᱫᱽ ᱨᱮ ᱦᱩᱲᱩ ᱠᱚ ᱢᱮᱱᱟᱜ ᱜᱮᱭᱟ᱾ ᱚᱱᱟ ᱤᱨ ᱦᱚᱸ ᱵᱟᱭ ᱤᱨ ᱦᱚᱪᱚ ᱟᱵᱚᱱ ᱠᱟᱱᱟᱭ᱾ ᱟᱨ ᱱᱚᱝᱠᱟ ᱨᱤᱢᱤᱞ ᱠᱟᱜ ᱠᱷᱟᱱᱮ ᱵᱟᱵᱚᱱ ᱵᱚᱛᱚᱨ ᱛᱮ ᱵᱟᱵᱚᱱ ᱤᱨᱟ, ᱢᱟᱱᱮ ᱵᱚᱱ ᱫᱟᱨᱮ ᱨᱮ ᱛᱟᱦᱮᱸ ᱠᱚᱜ ᱠᱷᱟᱱ ᱩᱱᱟᱹᱜ ᱵᱟᱭ ᱞᱚᱦᱚᱫᱚᱜᱼᱟ᱾ ᱛᱚ ᱚᱱᱟ ᱤᱫᱤ ᱛᱮ ᱤᱨ ᱠᱚ ᱵᱟᱵᱚᱱ ᱤᱨ ᱵᱟᱲᱟᱭᱟ᱾ ᱟᱨ ᱛᱤᱱᱟᱹᱜ ᱫᱤᱱ ᱱᱚᱝᱠᱟᱭᱟᱭ ᱟᱨᱦᱚᱸ ᱦᱟᱱᱛᱮᱢ ᱢᱮᱱᱟ, ᱛᱤᱱᱟᱹᱜ ᱫᱤᱱ ᱱᱚᱝᱠᱟ ᱡᱟᱹᱯᱩᱫᱟᱭ, ᱦᱳᱭ ᱱᱚᱝᱠᱟ ᱨᱤᱢᱤᱞ ᱠᱟᱜᱼᱟᱭ, ᱛᱚ ᱟᱨ ᱛᱤᱥ ᱮᱱᱟᱝ ᱵᱚᱱ ᱤᱨᱟ᱾ ᱛᱚ ᱯᱷᱟᱫᱟᱭ ᱢᱟᱭ, ᱦᱳᱭ ᱟᱫᱚ ᱱᱟᱦᱟᱜ ᱮ ᱯᱷᱟᱫᱟᱭᱟᱭ᱾ ᱱᱚᱛᱮ ᱨᱮ ᱱᱚᱜᱼᱚᱭ ᱠᱟᱜᱚᱡᱽ ᱵᱟᱦᱟ ᱟᱠᱟᱱᱟ, ᱛᱚ ᱛᱤᱱᱟᱹᱜ ᱱᱟᱯᱟᱭ ᱧᱮᱞᱚᱜ ᱠᱟᱱᱟ ᱵᱟᱨᱚ ᱵᱚᱨᱚᱱ᱾ ᱱᱚᱱᱛᱮ ᱯᱟᱹᱪᱷᱞᱟᱹ ᱥᱮᱱ ᱨᱮ ᱩᱱᱤ ᱢᱤᱫᱴᱤᱡ ᱟᱨᱟᱜᱤᱡ ᱟᱨ ᱩᱱᱤ ᱫᱚ ᱜᱳᱞᱟᱯᱤ ᱜᱳᱞᱟᱯᱤ ᱫᱷᱟᱨᱟ ᱜᱮ᱾ ᱟᱨ ᱱᱚᱜᱼᱚᱭ ᱱᱚᱛᱮ ᱨᱮᱦᱚᱸ ᱚᱱᱮ, ᱛᱚ ᱱᱤᱠᱟᱹᱛᱮ ᱫᱷᱟᱨᱮ ᱛᱮᱠᱚ ᱱᱟᱹᱲᱤ ᱟᱠᱟᱜᱼᱟ, ᱟᱹᱰᱤ ᱪᱮᱦᱨᱟ ᱧᱮᱞᱚᱜ ᱠᱟᱱᱟ᱾ ᱛᱚᱨᱮ ᱟᱨ ᱱᱚᱜᱼᱚ ᱱᱚᱣᱟ ᱫᱚ ᱪᱮᱫ ᱫᱟᱨᱮ? ᱱᱚᱣᱟ ᱟᱹᱰᱤ ᱰᱷᱮᱨ ᱫᱟᱨᱮ ᱠᱟᱱᱟ, ᱡᱟᱹᱱᱩᱢ ᱤᱧ ᱢᱮᱱᱮᱫ ᱪᱮᱫ ᱠᱩᱲᱤᱫ ᱨᱟᱢᱟ ᱠᱚ ᱪᱮᱫ, ᱱᱚᱰᱮ ᱟᱹᱰᱤ ᱰᱷᱮᱨ ᱫᱟᱨᱮ ᱯᱮᱨᱮᱡ ᱟᱠᱟᱱᱟ᱾ ᱛᱚ ᱱᱚᱜᱼᱚᱭ ᱠᱟᱜᱚᱡᱽ ᱵᱟᱦᱟ ᱧᱮᱞ ᱡᱚᱝ ᱪᱮᱦᱨᱟ ᱧᱮᱞᱚᱜᱼᱟ, ᱛᱷᱩᱯᱞᱟᱹ ᱛᱷᱩᱯᱞᱟᱹ ᱵᱟᱦᱟ ᱠᱚᱜᱼᱟ᱾ ᱛᱚ ᱠᱚᱢ ᱫᱷᱟᱨᱟ ᱤᱧ ᱤᱫᱤ ᱛᱟᱨᱟ ᱧᱚᱜᱟᱹᱧ᱾ ᱡᱟᱹᱱᱩᱢ ᱜᱮᱭᱟ ᱱᱚᱣᱟ ᱦᱚᱸ᱾ ᱱᱮ ᱱᱤᱱᱟᱹᱜ ᱤᱫᱤ ᱛᱟᱨᱟᱭᱮᱫ ᱟᱹᱧ᱾ ᱧᱮᱞ ᱡᱚᱝ ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱣᱟ ᱫᱚ ᱮᱴᱟᱜ ᱵᱟᱦᱟ ᱠᱚ ᱞᱮᱠᱟ ᱫᱚ ᱚᱱᱠᱟ ᱫᱚ ᱵᱟᱭ ᱜᱚᱥᱚᱜᱼᱟ, ᱠᱟᱜᱚᱡᱽ ᱜᱮ ᱠᱟᱜᱚᱡᱽ ᱵᱟᱦᱟ, ᱠᱟᱜᱚᱡᱽ ᱞᱮᱠᱟ ᱛᱟᱦᱮᱸ ᱧᱚᱜ ᱠᱚᱜᱼᱟ᱾ ᱛᱚ ᱱᱚᱣᱟ ᱫᱚᱦᱚ ᱠᱟᱜ ᱟᱹᱧ ᱦᱟᱸᱜ᱾ ᱥᱮᱛᱟᱜ ᱵᱮᱨᱮᱫ ᱛᱟᱨᱟ ᱠᱚ ᱢᱮᱫ ᱠᱚ ᱪᱮᱫ ᱞᱮᱠᱟ ᱯᱷᱩᱞᱟᱹ ᱯᱷᱩᱞᱟᱹ ᱜᱮ ᱧᱮᱞᱚᱜ ᱠᱟᱱᱟ, ᱡᱟᱹᱯᱤᱫ ᱵᱮᱨᱮᱫ ᱠᱟᱛᱮ ᱤᱧ ᱦᱮᱡ ᱟᱠᱟᱱ ᱫᱚ᱾ ᱛᱮᱦᱮᱧᱟᱜ ᱟᱭᱴᱮᱢ ᱫᱚ ᱛᱟᱵᱚᱱ ᱢᱮᱨᱚᱢ ᱯᱚᱱᱴᱤ ᱟᱹᱜᱩ ᱦᱩᱭ ᱞᱮᱱ ᱛᱟᱦᱮᱱᱚᱜ, ᱟᱨ ᱡᱮ ᱢᱮᱨᱚᱢ ᱯᱚᱪᱚᱱᱤ, ᱚᱱᱟᱛᱮ ᱛᱚ ᱚᱠᱟ ᱥᱮᱱ ᱫᱚ ᱯᱚᱪᱚᱱᱤ ᱵᱚᱱ ᱞᱟᱹᱭᱟ, ᱚᱠᱟ ᱥᱮᱱ ᱫᱚ ᱯᱚᱱᱴᱤ, ᱟᱨ ᱥᱤᱫᱷᱟᱹ ᱞᱟᱹᱭ ᱠᱟᱜ ᱢᱮ ᱢᱮᱨᱚᱢ ᱞᱟᱡ, ᱛᱚ ᱚᱱᱟ ᱫᱚ ᱵᱩᱡᱷᱟᱹᱜ ᱟᱵᱚᱱ᱾ ᱛᱚ ᱚᱱᱟᱜᱮ ᱟᱹᱜᱩ ᱦᱩᱭ ᱞᱮᱱ ᱛᱟᱦᱮᱱᱚᱜ᱾ ᱛᱚ ᱱᱚᱰᱮ ᱚᱱᱟ ᱠᱚ ᱥᱟᱯᱷᱟ ᱵᱟᱲᱟ ᱤᱫᱤ ᱛᱮᱜᱮ ᱵᱷᱤᱰᱤᱭᱳ ᱦᱚᱸ ᱛᱟᱵᱚᱱ ᱮᱱᱟᱝ ᱵᱟᱹᱧ ᱠᱚᱱᱴᱤᱱᱤᱭᱩ ᱫᱟᱲᱮᱭᱟᱫᱼᱟ᱾ ᱛᱚ ᱡᱚᱢ ᱵᱟᱲᱟ ᱠᱚᱫᱚ ᱦᱩᱭᱮᱱᱟ, ᱟᱨ ᱱᱚᱜᱼᱚᱭ ᱱᱚᱝᱠᱟ ᱩᱛᱩ ᱦᱩᱭ ᱞᱮᱱ ᱛᱟᱦᱮᱱᱚᱜ᱾ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱥᱤᱵᱤᱞ ᱜᱮ ᱧᱮᱞᱚᱜ ᱠᱟᱱᱟ, ᱟᱨ ᱟᱹᱰᱤ ᱜᱮ ᱥᱤᱵᱤᱞ ᱠᱟᱱ ᱛᱟᱦᱮᱱᱚᱜ᱾ ᱱᱚᱣᱟ ᱦᱚᱸ ᱯᱷᱟᱥᱴ ᱴᱟᱭᱤᱢ ᱡᱚᱢ ᱦᱩᱭᱩᱜ ᱠᱟᱱᱟ᱾ ᱛᱚ ᱞᱟᱹᱭᱟᱠᱚ ᱚᱱᱟ ᱢᱮᱨᱚᱢ ᱞᱟᱡ ᱠᱚ ᱟᱹᱰᱤ ᱥᱤᱵᱤᱞᱟ, ᱛᱚ ᱚᱱᱟ ᱤᱫᱤ ᱛᱮ ᱱᱟᱦᱟᱜ ᱛᱮᱦᱮᱧ ᱫᱚ ᱟᱹᱜᱩ ᱦᱩᱭ ᱞᱮᱱ ᱛᱟᱦᱮᱱᱚᱜ᱾ ᱟᱨ ᱚᱱᱟ ᱡᱤᱞ ᱛᱮᱫ ᱦᱚᱸ ᱟᱹᱜᱩ ᱦᱩᱭ ᱞᱮᱱᱟ, ᱚᱱᱟ ᱫᱚ ᱱᱚᱜᱼᱚᱭ ᱠᱩᱠᱟᱨ ᱨᱮ ᱠᱩᱠᱟᱨ ᱧᱚᱜ ᱞᱮᱫ ᱟᱹᱧ ᱠᱚᱢ ᱫᱷᱟᱨᱟ, ᱛᱚ ᱵᱟᱨᱭᱟ ᱯᱮᱭᱟ ᱥᱟᱨᱮᱡ ᱧᱚᱜ ᱟᱠᱟᱱᱟ᱾ ᱱᱩᱭ ᱛᱟᱨᱟᱝ ᱱᱚᱣᱟ ᱡᱤᱞ ᱠᱷᱚᱱᱟᱜ ᱱᱚᱣᱟ ᱢᱮᱨᱚᱢ ᱯᱚᱪᱚᱱᱤ ᱜᱮ ᱥᱤᱵᱤᱞ ᱠᱟᱱᱟ, ᱛᱚ ᱟᱹᱰᱤ ᱥᱤᱵᱤᱞ ᱜᱮ ᱵᱩᱡᱷᱟᱹᱣ ᱮᱱᱟ᱾ ᱟᱨ ᱚᱱᱟ ᱤᱫᱤ ᱛᱮ ᱯᱟᱞᱮᱱᱚᱜ ᱩᱱᱠᱩ ᱡᱟᱦᱟᱸ ᱧᱩ ᱡᱚᱢ ᱦᱚᱲ ᱠᱚ ᱟᱨ ᱦᱟᱺᱰᱤ ᱪᱟᱠᱷᱱᱟ ᱠᱚ ᱥᱟᱞᱟᱜ ᱱᱚᱣᱟ ᱜᱮ ᱩᱱᱟᱹᱜ ᱯᱟᱞᱮᱱ ᱚᱱᱟ ᱤᱫᱤ ᱛᱮ ᱩᱱᱟᱹᱜ ᱠᱚ ᱠᱩᱥᱤᱭᱟᱜᱼᱟ᱾ ᱦᱟᱲᱦᱟᱫ ᱫᱷᱟᱨᱟ ᱩᱛᱩ ᱟᱠᱚ ᱢᱮ, ᱧᱩ ᱦᱚᱲ ᱢᱟ ᱚᱱᱟ ᱦᱟᱲᱦᱟᱫ ᱜᱮᱠᱚ ᱠᱩᱥᱤᱭᱟᱜᱼᱟ᱾ ᱟᱨ ᱧᱮᱞ ᱠᱚᱢ ᱪᱮᱫ ᱞᱮᱠᱟ ᱥᱤᱵᱤᱞ ᱜᱮ ᱧᱩᱭᱟᱠᱚ᱾ ᱛᱚ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱚᱜᱼᱚᱭ ᱱᱚᱣᱟ ᱜᱮ ᱦᱩᱭ ᱞᱮᱱᱟ᱾ ᱟᱨ ᱦᱳᱭ, ᱮᱱᱟᱝ ᱢᱟ ᱱᱟᱦᱟᱜ ᱱᱚᱜᱼᱚ ᱱᱚᱝᱠᱟ ᱥᱟᱯᱷᱟ ᱵᱟᱲᱟ ᱤᱫᱤ ᱜᱮ, ᱥᱟᱯᱷᱟ ᱱᱚᱣᱟ ᱵᱮᱥᱮᱢ ᱥᱟᱯᱷᱟ ᱞᱮ ᱮᱱᱟᱝ ᱵᱟᱠᱷᱟᱱᱚᱜ ᱥᱚᱣᱟ, ᱚᱱᱟ ᱥᱚ ᱛᱮᱫ, ᱦᱳᱭ, ᱥᱚ ᱵᱩᱡᱷᱟᱹᱜᱼᱟ ᱥᱮ, ᱮᱱᱠᱷᱟᱱ ᱡᱚᱢ ᱦᱚᱸ ᱵᱟᱢ ᱡᱚᱢ ᱫᱟᱲᱮᱭᱟᱜᱼᱟ᱾ ᱛᱚ ᱯᱩᱨᱟᱹ ᱞᱚᱞᱚ ᱫᱟᱜ ᱨᱮ ᱥᱟᱯᱷᱟ ᱦᱩᱭᱱᱟ᱾ ᱴᱷᱤᱠ ᱜᱮ ᱵᱩᱡᱷᱟᱹᱜ ᱠᱟᱱᱟ᱾ ᱟᱨ ᱡᱩᱫᱤ ᱚᱱᱠᱟ ᱥᱟᱯᱷᱟ ᱪᱮᱨᱦᱟ ᱵᱟᱢ ᱜᱟᱱ ᱠᱷᱟᱱ ᱦᱚᱸ ᱚᱱᱟ ᱥᱚᱣᱟ ᱵᱟᱢ ᱡᱚᱢ ᱫᱟᱲᱮᱭᱟᱜᱼᱟ᱾ ᱱᱚᱣᱟ ᱯᱚᱪᱚᱱᱤ ᱠᱚᱫᱚ ᱚᱱᱠᱟ ᱫᱚ ᱪᱷᱟᱹᱛᱤᱠ ᱠᱚᱫᱚ ᱵᱟᱠᱚ ᱡᱚᱢᱟ, ᱟᱵᱚ ᱥᱟᱱᱛᱟᱲ ᱜᱮᱵᱚᱱ ᱡᱚᱢᱟ᱾ ᱛᱚ ᱚᱱᱟ ᱡᱚᱢ ᱞᱮᱠᱷᱟᱱ ᱦᱚᱸ ᱵᱮᱥ ᱜᱮᱭᱟ᱾ ᱵᱚᱞᱮ ᱡᱤᱞ ᱢᱟ ᱦᱳᱭ ᱵᱟᱵᱚᱱ ᱠᱤᱨᱤᱧ ᱫᱟᱲᱮᱭᱟᱜᱼᱟ, ᱩᱱᱟᱹᱜ ᱫᱟᱢ ᱛᱟᱦᱮᱸ ᱠᱚᱜᱼᱟ᱾ ᱛᱚ ᱦᱳᱭ ᱫᱤᱱ ᱢᱟ ᱵᱟᱵᱚᱱ ᱠᱤᱨᱤᱧ ᱫᱟᱲᱮᱭᱟᱜᱼᱟ᱾ ᱛᱚ ᱱᱚᱣᱟ ᱠᱚ ᱱᱤᱝᱠᱟᱹ ᱢᱤᱫ ᱫᱤᱱ ᱢᱤᱫ ᱫᱤᱱ ᱫᱚ ᱡᱚᱢ ᱵᱟᱲᱟ ᱞᱮᱠᱷᱟᱱ ᱵᱮᱥ ᱜᱮᱭᱟ, ᱵᱮᱥ ᱫᱷᱟᱨᱟᱢ ᱥᱟᱯᱷᱟᱭ ᱠᱷᱟᱱᱚᱜ᱾ ᱛᱚ 50 ᱴᱟᱠᱟ ᱨᱮᱱᱟᱜ ᱟᱹᱜᱩ ᱦᱩᱭ ᱞᱮᱱ ᱛᱟᱦᱮᱱᱚᱜ, ᱟᱨ ᱟᱵᱚ ᱟᱹᱛᱩ ᱫᱤᱥᱚᱢ ᱥᱮᱱ ᱫᱚ ᱯᱟᱞᱮ ᱱᱚᱣᱟ ᱠᱚᱫᱚ ᱦᱳᱭ ᱚᱱᱛᱮ ᱢᱟ ᱡᱚᱛᱚ ᱜᱮᱵᱚᱱ ᱡᱚᱢᱟ ᱥᱮ᱾ ᱛᱚ ᱡᱟᱹᱥᱛᱤ ᱥᱤᱢᱟᱜ ᱠᱚᱦᱚᱸ ᱪᱚᱴ ᱠᱟᱴᱟ ᱠᱚ ᱚᱱᱟ ᱠᱚᱜᱮ ᱵᱚᱱ ᱟᱹᱜᱩᱭᱟ᱾ ᱛᱚ ᱚᱱᱛᱮ ᱫᱚ ᱡᱟᱹᱥᱛᱤ ᱫᱟᱢ ᱜᱮᱭᱟ᱾ ᱛᱚ ᱱᱚᱛᱮ ᱫᱚ ᱢᱤᱫᱴᱤᱡ ᱢᱮᱨᱚᱢᱟᱜ ᱟᱹᱜᱩ ᱦᱩᱭ ᱞᱮᱱ ᱛᱟᱦᱮᱸᱫ, ᱚᱱᱟ 50 ᱴᱟᱠᱟ᱾ ᱛᱚ ᱟᱵᱚ ᱫᱤᱥᱚᱢ ᱥᱮᱱ ᱫᱚ ᱪᱮᱫ ᱞᱮᱠᱟ ᱮᱱᱛᱮᱱᱚᱜ ᱠᱤᱞᱳ ᱪᱮ ᱪᱮᱫ ᱞᱮᱠᱟ ᱠᱚ ᱟᱹᱠᱷᱨᱤᱧᱟ, 300-400, ᱛᱚ ᱚᱱᱠᱟ ᱦᱚᱸ ᱫᱟᱢ ᱛᱟᱦᱮᱸ ᱠᱚᱜ ᱜᱮᱭᱟ᱾ ᱪᱮᱫᱟᱜ ᱥᱮ ᱟᱵᱚ ᱫᱚ ᱡᱚᱛᱚ ᱜᱮᱵᱚᱱ ᱡᱚᱢᱟ ᱚᱱᱛᱮ ᱫᱚ, ᱟᱨ ᱱᱚᱛᱮ ᱢᱟ ᱱᱟᱦᱟᱜ ᱚᱱᱠᱟ ᱢᱟ ᱮᱴᱟᱜ ᱡᱟᱹᱛᱤ ᱠᱚᱢᱟ ᱵᱟᱠᱚ ᱡᱚᱢᱟ, ᱱᱚᱜᱼᱚ ᱱᱚᱝᱠᱟ ᱥᱟᱱᱛᱟᱲ ᱠᱚᱜᱮ ᱟᱹᱜᱩ ᱵᱟᱲᱟᱭ ᱠᱷᱟᱱ ᱵᱚᱱ, ᱟᱨ ᱵᱟᱠᱷᱟᱱ ᱵᱟᱝ ᱜᱮ᱾ ᱛᱚ ᱟᱨ ᱱᱮᱛᱟᱨᱟᱜ ᱵᱮᱲᱟ ᱢᱟ ᱞᱚᱜᱚᱱ ᱦᱩᱭᱩᱜ ᱠᱟᱱᱟ, ᱛᱚ ᱚᱱᱮ ᱤᱱᱠᱟᱹ ᱵᱟᱲᱟ ᱛᱮᱜᱮ ᱜᱚᱴᱟ ᱫᱤᱱ ᱵᱤᱛᱟᱹᱜ ᱠᱟᱱᱟ, ᱤᱱᱠᱟᱹ ᱛᱮᱜᱮ ᱟᱨ ᱞᱚᱜᱚᱱ ᱟᱹᱭᱩᱵ ᱜᱚᱫᱚᱜ ᱠᱟᱱᱟ᱾ ᱟᱨ ᱱᱤᱛᱚᱝ ᱱᱚᱛᱮ ᱨᱮ ᱛᱟᱵᱚᱱ ᱪᱟᱧ ᱞᱚᱞᱚ ᱧᱚᱜᱮᱜᱼᱟ, ᱡᱟᱹᱯᱩᱫᱮᱜᱼᱟᱭ ᱥᱮ, ᱱᱤᱛᱚᱝ ᱫᱚ ᱫᱟᱜ ᱮ ᱧᱩᱨ ᱩᱛᱟᱹᱨᱮᱜᱼᱟᱭ᱾ ᱮᱱᱟᱝ ᱫᱚ ᱛᱟᱦᱮᱱ ᱥᱮᱛᱟᱜ ᱡᱚᱦᱚᱜ ᱫᱚ ᱯᱩᱨᱟᱹ ᱨᱤᱢᱤᱞ ᱨᱤᱢᱤᱞ ᱞᱮᱫ ᱛᱟᱦᱮᱱᱮ, ᱛᱚ ᱱᱤᱛᱚᱝ ᱫᱚ ᱯᱩᱨᱟᱹ ᱧᱩᱨᱮᱜᱼᱟᱭ ᱫᱟᱜ᱾ ᱱᱤᱛᱚᱝ ᱱᱟᱥᱮᱱᱟᱜ ᱮ ᱛᱷᱤᱨ ᱧᱚᱜ ᱟᱠᱟᱫᱼᱟ᱾ ᱛᱚ ᱱᱚᱛᱮ ᱨᱮ ᱪᱟ ᱠᱟᱹᱴᱤᱡ ᱞᱚᱞᱚ ᱧᱚᱜᱮᱜ ᱟᱹᱧ, ᱧᱩ ᱧᱚᱜᱟᱵᱚᱱ᱾ ᱱᱚᱝᱠᱟ ᱡᱟᱹᱯᱩᱫ ᱡᱟᱹᱯᱩᱫ ᱡᱚᱦᱚᱜ ᱫᱚ ᱪᱟ ᱠᱚ ᱧᱩ ᱥᱟᱱᱟᱣᱟ, ᱱᱟᱹᱨᱲᱤ ᱠᱚ ᱵᱮᱥ ᱵᱟᱭ ᱵᱩᱡᱷᱟᱹᱜᱼᱟ, ᱢᱟᱫᱟ ᱢᱟᱫᱟ ᱜᱮ ᱵᱩᱡᱷᱟᱹᱜᱼᱟ᱾ ᱛᱚ ᱚᱱᱟ ᱤᱫᱤ ᱛᱮ ᱱᱟᱦᱟᱜ ᱪᱟ ᱠᱚ ᱧᱩ ᱧᱚᱜ ᱞᱮᱠᱷᱟᱱ ᱠᱟᱹᱴᱤᱡ ᱯᱷᱟᱱᱜᱟᱨ ᱫᱷᱟᱨᱟ ᱵᱩᱡᱷᱟᱹᱜᱼᱟ, ᱟᱨ ᱫᱤᱱ ᱪᱟ ᱧᱩ ᱦᱚᱸ ᱵᱟᱭ ᱵᱮᱥᱟ᱾ ᱛᱚ ᱱᱚᱜᱼᱚ ᱱᱚᱝᱠᱟ ᱡᱟᱦᱟᱸ ᱛᱤᱥ ᱨᱮ ᱢᱤᱫ ᱫᱷᱟᱣ ᱞᱚᱞᱚ ᱧᱚᱜ ᱦᱩᱭᱩᱜ ᱠᱟᱱᱟ᱾ ᱛᱚ ᱱᱤᱛᱚᱝ ᱱᱚᱣᱟ ᱠᱚ ᱧᱩ ᱧᱚᱜᱟᱵᱚᱱ ᱪᱟ ᱠᱚ, ᱟᱨ ᱱᱟᱦᱟᱜ ᱟᱹᱭᱩᱵ ᱡᱚᱠᱷᱟ ᱠᱚ ᱟᱨᱦᱚᱸ ᱪᱚᱸᱫᱟ ᱵᱟᱲᱟ ᱦᱩᱭᱩᱜᱼᱟ ᱱᱟᱦᱟᱜ, ᱞᱚᱜᱚᱱ, ᱤᱱᱟᱹ 6-7ᱴᱟ ᱦᱩᱭ ᱨᱮᱜᱮ, ᱦᱳᱭ, ᱤᱱᱟᱹᱜ ᱥᱚᱢᱚᱭ ᱦᱩᱭᱮᱱ ᱠᱷᱟᱱ ᱜᱮ ᱯᱩᱨᱟᱹ 11ᱴᱟ 12ᱴᱟ ᱦᱩᱭᱩᱜ ᱞᱮᱠᱟ ᱚᱱᱠᱟ ᱵᱩᱡᱷᱟᱹᱜᱼᱟ, ᱩᱱᱟᱹᱜ ᱧᱤᱫᱟᱹ᱾ ᱟᱨ ᱚᱲᱟᱜ ᱥᱮᱱ ᱢᱟ ᱥᱮᱛᱟᱜ ᱤᱱᱟᱹ ᱥᱤᱢ ᱵᱚᱞᱚ ᱥᱟᱶᱛᱮ, ᱟᱨ ᱥᱤᱢ ᱠᱚ ᱵᱚᱞᱚᱱᱟ, ᱤᱱᱟᱹ ᱥᱟᱶ ᱛᱮᱜᱮ ᱤᱥᱤᱱ ᱵᱟᱲᱟ ᱦᱩᱭᱟᱵᱚᱱ ᱥᱮ, ᱮᱱᱠᱷᱟᱱ 7ᱴᱟ 8ᱴᱟ ᱜᱟᱱ ᱛᱮᱫᱚ ᱯᱩᱨᱟᱹ ᱡᱟᱹᱯᱤᱫᱟᱵᱚᱱ᱾ ᱛᱚ ᱱᱤᱛᱚᱝ ᱱᱚᱜᱼᱚᱭ ᱪᱟ ᱠᱚ ᱱᱟᱦᱟᱜ ᱧᱩ ᱵᱟᱲᱟ ᱦᱩᱭᱩᱜᱼᱟ, ᱟᱨ ᱟᱫᱟ ᱟᱨ ᱛᱩᱞᱥᱤ ᱥᱟᱠᱟᱢ, ᱚᱱᱟ ᱞᱚᱵᱚᱝᱜᱚ ᱠᱚ, ᱚᱱᱟ ᱠᱚ ᱠᱟᱹᱴᱤᱡ ᱦᱮᱰᱮᱡ ᱟᱹᱧ ᱵᱩᱞᱩᱝ ᱥᱟᱞᱟᱜ᱾ ᱛᱚ ᱟᱨ ᱠᱚᱢ ᱫᱷᱟᱨᱟ ᱱᱟᱦᱟᱜ ᱪᱤᱱᱤ ᱧᱚᱜᱟᱜ ᱟᱹᱧ᱾ ᱛᱚ ᱡᱟᱹᱥᱛᱤ ᱪᱤᱱᱤ ᱦᱚᱸ ᱱᱟᱦᱟᱜ ᱵᱟᱭ ᱵᱮᱥᱟ, ᱛᱚ ᱚᱱᱟ ᱤᱫᱤ ᱛᱮ ᱠᱚᱢ ᱫᱷᱟᱨᱟ ᱪᱤᱱᱤ ᱞᱟᱜᱟᱣ ᱧᱚᱜᱟᱜ ᱟᱹᱧ ᱱᱟᱦᱟᱜ, ᱛᱚ ᱟᱹᱣᱨᱤ ᱦᱮᱰᱮᱡᱚᱜᱼᱟ ᱛᱤᱧ᱾ ᱪᱟ ᱠᱚ ᱧᱩ ᱵᱟᱲᱟ ᱦᱩᱭ ᱠᱟᱛᱮ ᱱᱤᱛᱚᱝ ᱫᱚ ᱛᱟᱵᱚᱱ ᱱᱟᱥᱮᱱᱟᱜ ᱠᱟᱹᱴᱤᱡ ᱠᱚᱢᱯᱩᱴᱟᱨᱤᱧ ᱪᱮᱫ ᱧᱚᱜᱚᱜ ᱞᱟᱹᱜᱤᱫ᱾ ᱱᱚᱜᱼᱚᱭ ᱛᱟᱨᱟᱝ ᱟᱹᱣᱨᱤᱧ ᱚᱱᱟ᱾ ᱛᱚ ᱱᱚᱰᱮ ᱫᱚᱦᱚ ᱴᱷᱤᱠ ᱟᱠᱟᱫᱟᱹᱧ᱾ ᱟᱨ ᱱᱚᱜᱼᱚᱭ ᱱᱚᱝᱠᱟ ᱦᱟᱣᱩᱥ ᱣᱟᱭᱤᱯᱷ ᱫᱚ ᱱᱤᱡᱮ ᱛᱮᱜᱮ ᱥᱚᱢᱚᱭ ᱠᱚ ᱵᱟᱢ ᱚᱰᱚᱠ ᱞᱮᱠᱷᱟᱱ ᱪᱮᱫ ᱦᱚᱸ ᱵᱟᱢ ᱪᱮᱠᱟ ᱫᱟᱲᱮᱭᱟᱜᱼᱟ, ᱠᱷᱟᱹᱞᱤ ᱤᱥᱤᱱ ᱵᱟᱲᱟ ᱪᱷᱟᱲᱟ ᱟᱨ ᱪᱮᱫ ᱦᱚᱸ ᱵᱟᱢ ᱪᱮᱫ ᱫᱟᱲᱮᱭᱟᱜᱼᱟ᱾ ᱛᱚ ᱚᱱᱟ ᱤᱫᱤ ᱛᱮ ᱱᱟᱦᱟᱜ ᱱᱤᱛᱚᱝ ᱫᱚ ᱴᱟᱭᱤᱢ ᱠᱚ ᱧᱟᱢ ᱟᱠᱟᱱ ᱨᱮ, ᱡᱟᱦᱟᱸ ᱛᱤᱱᱟᱹᱜ ᱴᱟᱭᱤᱢᱤᱧ ᱧᱟᱢᱟ, ᱛᱚ ᱤᱱᱟᱹᱜ ᱨᱮ ᱱᱤᱭᱟᱹ ᱵᱩᱦᱤ ᱠᱚ ᱟᱨ ᱵᱟᱠᱷᱟᱱ ᱠᱚᱢᱯᱩᱴᱟᱨ ᱠᱚ ᱤᱱᱟᱹ ᱠᱚᱧ ᱪᱮᱫ ᱵᱟᱲᱟᱜ ᱠᱟᱱᱟ᱾ ᱟᱨ ᱵᱟᱠᱷᱟᱱ ᱚᱲᱟᱜ ᱨᱮᱱᱟᱝ ᱤᱥᱤᱱ ᱵᱟᱲᱟ ᱪᱷᱟᱲᱟ ᱟᱨ ᱪᱮᱫ ᱦᱚᱸ ᱵᱟᱢ ᱪᱮᱫ ᱫᱟᱲᱮᱭᱟᱜᱼᱟ, ᱠᱷᱟᱹᱞᱤ ᱤᱱᱟᱹ ᱜᱮᱢ ᱵᱟᱲᱟᱭᱟ, ᱤᱱᱟᱹ ᱜᱮᱢ ᱜᱟᱱᱟ ᱟᱨ ᱪᱮᱫ ᱦᱚᱸ ᱵᱟᱝᱟ᱾ ᱵᱟᱨᱦᱮ ᱡᱤᱱᱤᱥ, ᱵᱟᱨᱦᱮ ᱨᱮ ᱪᱮᱫ ᱪᱤᱠᱟᱹᱜ ᱠᱟᱱᱟ, ᱚᱞᱚᱜ ᱯᱟᱲᱦᱟᱜ ᱠᱚᱨᱮ ᱡᱩᱫᱤ ᱚᱱᱠᱟ ᱱᱚᱞᱮᱡᱽ ᱠᱚ ᱵᱟᱭ ᱛᱟᱦᱮᱸ ᱠᱚᱜᱼᱟ, ᱛᱚ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱛᱚ ᱚᱱᱟ ᱤᱫᱤ ᱛᱮ ᱱᱟᱦᱟᱜ ᱱᱚᱜᱼᱚᱭ ᱱᱚᱝᱠᱟ ᱴᱟᱭᱤᱢ ᱡᱟᱦᱟᱸ ᱛᱤᱱᱟᱹᱜ ᱤᱧ ᱧᱟᱢᱮᱫ ᱟᱹᱧ, ᱱᱚᱜᱼᱚᱭ ᱱᱚᱝᱠᱟ ᱤᱧᱟᱹᱜ ᱠᱟᱹᱢᱤ ᱨᱤᱧ ᱞᱟᱜᱟᱣᱮᱫᱼᱟ ᱚᱱᱟ᱾ ᱟᱨ ᱵᱟᱡᱟᱨ ᱡᱟᱭᱜᱟ ᱨᱮᱢᱟ ᱵᱟᱰᱟᱭ ᱜᱮᱭᱟᱵᱚᱱ, 9ᱴᱟ, 9:30 ᱮᱱᱟᱝ ᱫᱟᱠᱟ ᱠᱚᱵᱚᱱ ᱡᱚᱢᱟ᱾ ᱛᱚ ᱚᱱᱟ ᱤᱫᱤ ᱛᱮ ᱱᱟᱦᱟᱜ ᱤᱥᱤᱱ ᱵᱟᱲᱟ ᱞᱟᱹᱜᱤᱫ ᱢᱟ ᱥᱚᱢᱚᱭ ᱢᱮᱱᱟᱜ ᱜᱮᱭᱟ᱾ ᱟᱨ ᱱᱤᱛᱚᱝ ᱠᱟᱹᱴᱤᱡ ᱱᱟᱥᱮ ᱱᱤᱭᱟᱹ ᱠᱚ ᱪᱮᱫ ᱵᱟᱲᱟ ᱧᱚᱜᱚᱜ ᱠᱟᱹᱱᱟᱹᱧ᱾ ᱟᱨ ᱚᱱᱠᱟ ᱫᱚ ᱱᱟᱦᱟᱜ ᱚᱱᱛᱮ ᱨᱮ ᱚᱱ ᱴᱷᱤᱠ ᱟᱠᱟᱫ ᱟᱹᱧ ᱱᱚᱜᱼᱚᱭ ᱛᱟᱨᱟᱝ᱾ ᱛᱚ ᱱᱚᱰᱮ ᱱᱟᱦᱟᱜ ᱪᱮᱫ ᱠᱚᱧ ᱪᱮᱫᱚᱜ ᱠᱟᱱᱟ ᱱᱟᱦᱟᱜ, ᱚᱱᱠᱟ ᱫᱚ MS Excel ᱱᱟᱦᱟᱜ ᱚᱱᱟᱧ ᱚᱰᱚᱠ ᱟᱠᱟᱫ ᱟᱹᱧ᱾ ᱛᱚ ᱤᱱᱟᱹ ᱨᱮ ᱱᱟᱦᱟᱜ ᱪᱮᱫ ᱠᱚᱧ ᱪᱮᱫᱚᱜ ᱠᱟᱱᱟ, MS Excel ᱠᱤ MS Office ᱟᱨ Tally, shortcut key, MS Word, ᱛᱚ ᱤᱱᱟᱹ ᱠᱚᱜᱮ ᱱᱟᱦᱟᱜ ᱤᱧ ᱪᱮᱫ ᱵᱟᱲᱟᱜ ᱠᱟᱱᱟ᱾ ᱟᱨ ᱱᱚᱰᱮ ᱱᱟᱦᱟᱜ ᱪᱮᱫ ᱠᱚᱧ ᱵᱮᱱᱟᱣᱮᱫᱼᱟ ᱪᱮ ᱱᱟᱦᱟᱜ ᱪᱮᱫ ᱤᱧ ᱪᱤᱠᱟᱹᱭᱮᱫᱼᱟ, ᱛᱚ ᱧᱮᱞᱟᱹᱧ ᱱᱟᱦᱟᱜ᱾ ᱟᱨ ᱚᱱᱛᱮ ᱨᱮ ᱟᱨ ᱱᱚᱜᱼᱚᱭ ᱱᱚᱰᱮ ᱨᱟᱡᱽᱱᱤᱛᱤ ᱵᱤᱜᱽᱜᱟᱱ, ᱱᱚᱣᱟ ᱠᱚᱧ ᱯᱟᱲᱦᱟᱣ ᱵᱟᱲᱟᱜ ᱠᱟᱱᱟ᱾ ᱛᱚ ᱨᱟᱡᱽᱱᱤᱛᱤ ᱤᱫᱤ ᱠᱟᱛᱮ ᱦᱚᱸ ᱪᱮᱫ ᱦᱚᱸ ᱚᱱᱠᱟ ᱱᱚᱞᱮᱡᱽ ᱛᱤᱧ ᱵᱟᱹᱱᱩᱜ ᱟᱹᱱᱤᱡ, ᱛᱚ ᱱᱤᱭᱟᱹ ᱠᱚᱧ ᱯᱟᱲᱦᱟᱣ ᱵᱟᱲᱟᱜ ᱠᱟᱱᱟ᱾ ᱤᱱᱟᱹ ᱫᱚ ᱱᱟᱥᱮ ᱱᱟᱥᱮ ᱱᱤᱛᱚᱝ ᱫᱚ ᱨᱟᱡᱽᱱᱤᱛᱤ ᱤᱫᱤ ᱠᱟᱛᱮ ᱤᱱᱟᱹ ᱯᱟᱲᱦᱟᱣ ᱵᱟᱲᱟ ᱠᱟᱛᱮ ᱱᱟᱦᱟᱜ ᱤᱧ ᱪᱮᱫ ᱧᱚᱜ ᱠᱮᱫ ᱟᱹᱧ ᱡᱮ ᱪᱮᱫ ᱞᱮᱠᱟ ᱠᱚ ᱨᱟᱡᱽᱱᱤᱛᱤᱭᱟ᱾ ᱛᱚ ᱢᱟᱲᱟᱝ ᱫᱚ ᱤᱱᱟᱹ ᱠᱚᱦᱚᱸ ᱪᱮᱫ ᱦᱚᱸ ᱵᱟᱹᱧ ᱵᱟᱲᱟᱭ ᱛᱟᱦᱮᱱᱟ᱾ ᱵᱷᱳᱴ ᱦᱚᱸ ᱤᱧ ᱫᱚ ᱟᱹᱛᱷᱟᱹᱲᱤᱧ ᱮᱢᱟ, ᱡᱟᱦᱟᱱᱟᱜ ᱜᱮ ᱦᱚᱲ ᱡᱟᱦᱟᱱᱟᱜ ᱠᱚ ᱮᱢᱟ, ᱛᱚ ᱤᱧ ᱦᱚᱸ ᱚᱱᱟᱜᱤᱧ ᱮᱢ ᱠᱟᱜᱼᱟ᱾ ᱞᱟᱹᱭ ᱠᱩᱞᱤ ᱠᱚᱣᱟᱧ, "ᱚᱠᱟ ᱯᱮ ᱮᱢ ᱠᱮᱜᱼᱟ?" ᱛᱚ ᱚᱱᱟ ᱪᱤᱱᱦᱟᱹ ᱨᱤᱧ ᱮᱢ ᱠᱮᱜᱼᱟ, ᱮᱱᱠᱷᱟᱱ ᱤᱧ ᱦᱚᱸ ᱚᱱᱟᱜᱤᱧ ᱮᱢ ᱠᱟᱜᱼᱟ᱾ ᱟᱨ ᱱᱚᱝᱠᱟ ᱵᱟᱰᱟᱭ ᱧᱚᱜ ᱠᱟᱜ ᱠᱷᱟᱱᱮᱢ, ᱦᱚᱲ ᱦᱚᱲ ᱢᱟᱱᱮ ᱮᱴᱟᱜᱟᱜ ᱠᱚ ᱮᱢ ᱨᱮᱦᱚᱸ ᱛᱚ ᱟᱢ ᱱᱤᱡᱮᱢ ᱵᱟᱰᱟᱭ ᱧᱚᱜ ᱠᱟᱜ ᱠᱷᱟᱱ, ᱵᱟᱝ ᱤᱧ ᱫᱚ ᱩᱱᱤ ᱫᱚ ᱵᱟᱹᱧ ᱥᱟᱯᱳᱨᱴᱮᱭᱟ, ᱱᱩᱭᱤᱧ ᱥᱟᱯᱳᱨᱴᱮᱭᱟ, ᱛᱚ ᱚᱱᱠᱟᱢ ᱮᱢ ᱫᱟᱲᱮᱭᱟᱜᱼᱟᱢ᱾ ᱟᱨ ᱱᱚᱜᱼᱚ ᱱᱚᱝᱠᱟ ᱵᱟᱢ ᱵᱟᱰᱟᱭ ᱠᱟᱜ ᱠᱷᱟᱱ ᱚᱠᱚᱭᱮᱢ ᱮᱢᱟᱭᱟ? ᱛᱚ ᱦᱚᱲ ᱡᱟᱦᱟᱸ ᱠᱚ ᱪᱮᱠᱟᱭᱟ ᱛᱚ ᱟᱢ ᱦᱚᱸ ᱩᱱᱠᱩ ᱜᱮᱢ ᱯᱟᱸᱡᱟ ᱠᱚᱣᱟ᱾ ᱟᱨ ᱱᱚᱜᱼᱚ ᱱᱚᱝᱠᱟ ᱛᱟᱵᱚᱱ ᱡᱟᱦᱟᱸ ᱛᱤᱱᱟᱹᱜ ᱴᱟᱭᱤᱢ ᱦᱩᱭᱩᱜ, ᱢᱟᱱᱮ ᱧᱟᱢᱚᱜ ᱠᱟᱱᱟ, ᱛᱚ ᱤᱱᱟᱹᱨᱮ ᱱᱮᱜᱼᱮ ᱱᱤᱝᱠᱟᱹ ᱱᱤᱡᱮᱨᱟᱜ ᱠᱟᱹᱢᱤ ᱨᱮ ᱞᱟᱜᱟᱣ ᱦᱩᱭᱩᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱠᱩᱥᱤᱭᱟᱜ ᱠᱟᱱ ᱠᱷᱟᱱ ᱯᱮ, ᱠᱩᱥᱤ ᱛᱮ ᱛᱟᱵᱚᱱ ᱥᱟᱵᱥᱠᱨᱟᱭᱤᱵᱽ ᱧᱚᱜ ᱠᱟᱜ ᱯᱮ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱱᱤᱛᱚᱝ ᱫᱚ ᱛᱟᱵᱚᱱ ᱤᱧᱟᱹᱜ ᱠᱟᱹᱢᱤ ᱨᱤᱧ ᱞᱟᱜᱟᱣ ᱞᱮᱱ ᱜᱮ᱾ ᱛᱚ ᱱᱤᱱᱟᱹᱜ ᱢᱮᱱ ᱠᱟᱛᱮ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱᱤᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾